ᱯᱟᱨᱚᱢᱮᱱ 23/6/2023 ᱡᱟᱹᱨᱩᱢ ᱢᱟᱦᱟ ᱦᱤᱞᱳᱜ ᱡᱷᱟᱲᱠᱷᱚᱸᱰ ᱯᱚᱱᱚᱛ ᱨᱮᱭᱟᱜ ᱰᱩᱢᱩᱨᱤᱭᱟᱹ ᱯᱨᱚᱠᱷᱚᱸᱰ ᱨᱮ ᱢᱮᱱᱟᱜ ᱜᱮᱥᱴ ᱦᱟᱣᱩᱥ ᱨᱮ ᱚᱞᱪᱤᱠᱤ ᱦᱩᱞ ᱵᱟᱹᱭᱥᱤ ᱯᱟᱦᱴᱟ ᱠᱷᱚᱱ ᱢᱟᱹᱡᱷᱤ ᱯᱟᱨᱜᱟᱱᱟ ᱵᱟᱵᱟ ᱥᱟᱶᱛᱮ ᱫᱤᱥᱩᱣᱟᱹ ᱠᱚᱣᱟᱜ ᱫᱩᱯᱲᱩᱵ ᱛᱟᱦᱮᱸ ᱠᱟᱱᱟ᱾ ᱚᱸᱰᱮ ᱚᱞᱪᱤᱠᱤ ᱦᱩᱞ ᱵᱟᱹᱭᱥᱤ ᱰᱩᱢᱩᱨᱤᱭᱟᱹ ᱯᱨᱚᱠᱷᱚᱸᱰ ᱛᱷᱚᱠ ᱨᱮᱱ ᱢᱟᱲᱛᱮ ᱠᱚᱠᱚ ᱵᱟᱪᱷᱟᱣ ᱠᱮᱫ ᱠᱚᱣᱟ᱾ ᱯᱟᱨᱥᱮᱛ ᱞᱮᱠᱟᱛᱮ ᱢᱟᱱᱚᱛᱟᱱ ᱥᱟᱹᱞᱠᱷᱩᱨᱩ ᱦᱮᱢᱵᱨᱚᱢ, ᱡᱚᱜᱚ ᱯᱟᱨᱥᱮᱛ ᱢᱟᱱᱚᱛᱟᱱ ᱜᱳᱞᱳᱠᱱᱟᱛᱷ ᱥᱚᱨᱮᱱ ᱥᱟᱶ ᱵᱤᱥᱥᱚᱱᱟᱛᱷ ᱦᱮᱢᱵᱨᱚᱢ, ᱥᱩᱛᱨᱮᱛ ᱢᱟᱱᱚᱛᱟᱱ ᱥᱟᱶᱛᱮ ᱵᱮᱥᱨᱟ, ᱡᱚᱜᱚ ᱥᱩᱛᱨᱮᱛ ᱢᱟᱱᱚᱛᱟᱱ ᱫᱷᱚᱱᱩ ᱥᱚᱨᱮᱱ ᱥᱟᱶ ᱡᱚᱦᱚᱨᱞᱟᱞ ᱴᱩᱰᱩ, ᱡᱟᱭᱨᱮᱛ ᱢᱟᱱᱚᱛᱟᱱ ᱨᱟᱭᱥᱮᱱ ᱦᱟᱸᱥᱫᱟᱜ, ᱡᱚᱜᱚ ᱡᱟᱭᱨᱮᱛ ᱠᱟᱹᱨᱩ ᱦᱟᱸᱥᱫᱟᱜ ᱥᱟᱶ ᱥᱩᱱᱟᱹᱨᱟᱢ ᱢᱩᱨᱢᱩ, ᱥᱚᱦᱮᱫ ᱠᱚᱫᱚ ᱢᱟᱱᱚᱛᱟᱱ ᱠᱚ ᱪᱳᱭᱛᱚᱱ ᱥᱚᱨᱮᱱ, ᱢᱨᱤᱛᱩᱧᱡᱚᱭ ᱢᱩᱨᱢᱩ, ᱰᱚᱢᱚᱱ ᱦᱮᱢᱵᱨᱚᱢ, ᱞᱚᱜᱩ ᱢᱟᱨᱰᱤ, ᱨᱟᱢᱩ ᱥᱚᱨᱮᱱ, ᱢᱟᱱᱥᱤᱝ ᱴᱩᱰᱩ, ᱞᱚᱠᱷᱚᱱ ᱠᱤᱥᱠᱩ, ᱵᱟᱵᱞᱩ ᱦᱟᱸᱥᱫᱟᱜ, ᱵᱟᱹᱭᱡᱩ ᱥᱚᱨᱮᱱ, ᱯᱚᱨᱢᱮᱥᱣᱚᱨ ᱦᱟᱸᱥᱫᱟᱜ ᱟᱨ ᱜᱩᱨᱩᱪᱚᱨᱚᱱ ᱦᱟᱸᱥᱫᱟᱜ᱾ ᱢᱮᱱ ᱛᱚᱨᱟ ᱞᱮᱠ ᱠᱟᱱᱟ, ᱚᱞᱪᱤᱠᱤ ᱦᱩᱞ ᱵᱟᱹᱭᱥᱤ ᱫᱚ 2020 ᱥᱟᱞᱮ ᱨᱮᱱᱟᱜ ᱱᱟᱣᱟ ᱥᱮᱪᱮᱫ ᱟᱹᱨᱤ ᱞᱮᱠᱟᱛᱮ 1 ᱠᱷᱚᱱ 5 ᱪᱟᱱᱟᱪ ᱦᱟᱹᱵᱤᱡ ᱚᱞᱪᱤᱠᱤ ᱯᱚᱛᱚᱵ ᱠᱚ ᱪᱷᱟᱯᱟ ᱥᱚᱫᱚᱨ, ᱥᱟᱱᱛᱟᱲᱤ ᱢᱟᱪᱮᱛ ᱵᱟᱦᱟᱞ, ᱥᱟᱱᱛᱟᱲᱤ ᱟᱠᱟᱫᱮᱢᱤ ᱵᱮᱱᱟᱣ, ᱥᱟᱱᱛᱟᱲᱤ ᱯᱟᱹᱨᱥᱤ ᱠᱚ ᱯᱩᱭᱞᱩ ᱨᱟᱡᱽ ᱵᱷᱟᱥᱟ ᱞᱮᱠᱟᱛᱮ ᱢᱟᱱᱟᱣ ᱵᱟᱛᱟᱣ ᱞᱮᱠᱟᱱ ᱫᱟᱹᱵᱤ ᱠᱚ ᱥᱚᱨᱠᱟᱨ ᱴᱷᱮᱱ ᱫᱚᱦᱚ ᱟᱠᱟᱱᱟ᱾ 27 ᱡᱩᱱ 2023 ᱦᱟᱹᱵᱤᱡ ᱛᱮ ᱡᱷᱟᱲᱠᱷᱚᱸᱰ ᱥᱚᱨᱠᱟᱨ ᱵᱟᱭ ᱦᱮᱛᱟᱦᱟᱜ ᱠᱷᱟᱱ 4 ᱡᱩᱞᱟᱭ ᱛᱮ ᱡᱷᱟᱲᱠᱷᱚᱸᱰ ᱵᱚᱱᱫᱚ ᱨᱮᱱᱟᱜ ᱠᱟᱛᱷᱟᱭ ᱵᱚᱪᱚᱜ ᱟᱠᱟᱫᱟ ᱚᱞᱪᱤᱠᱤ ᱦᱩᱞ ᱵᱟᱹᱭᱥᱤ ᱨᱤᱱᱤᱡ ᱯᱟᱨᱥᱮᱛ ᱥᱟᱶ ᱢᱟᱹᱡᱷᱤ ᱯᱟᱨᱜᱟᱱᱟ ᱢᱟᱦᱟᱞ ᱨᱤᱱᱤᱡ ᱜᱟᱞᱚᱪᱮᱛ ᱢᱟᱱᱚᱛᱟᱱ ᱫᱩᱨᱜᱟᱹᱪᱚᱨᱚᱱ ᱢᱩᱨᱢᱩ ᱜᱚᱢᱠᱮ ᱢᱮᱱ ᱟᱠᱟᱫᱟ᱾ ᱪᱚᱞᱚ ᱮᱱᱠᱷᱟᱱ ᱩᱱᱤᱭᱟᱜ ᱨᱤᱯᱳᱨᱴ ᱵᱚᱱ ᱧᱮᱞ ᱜᱚᱫ ᱞᱮᱜᱮ᱾ ᱡᱚᱦᱟᱨ ᱢᱟᱨᱟᱝ ᱵᱩᱨᱩ᱾ ᱡᱚᱦᱟᱨ ᱢᱟᱨᱟᱝ ᱵᱩᱨᱩ᱾ ᱢᱟᱥᱮ ᱞᱚᱠᱷᱚᱱ ᱵᱟᱹᱵᱩ, ᱛᱮᱦᱮᱧ ᱠᱟᱹᱴᱤᱡ ᱞᱟᱹᱭ ᱧᱚᱜ ᱢᱮ, ᱪᱮᱫ ᱠᱚ ᱱᱚᱰᱮ ᱵᱚ ᱫᱩᱲᱩᱵ ᱮᱱ ᱫᱚ ᱱᱚᱣᱟ ᱟᱠᱷᱲᱟ ᱨᱮ, ᱟᱨ ᱪᱮᱫ ᱠᱚᱵᱚ ᱨᱟᱭ ᱠᱮᱜᱼᱟ, ᱚᱱᱟ ᱦᱚᱸ ᱠᱟᱹᱡ ᱵᱟᱲᱟᱭ ᱧᱚᱜ ᱦᱚᱪᱚ ᱵᱚᱱ ᱢᱮ᱾ ᱥᱟᱱᱟᱢ ᱠᱚᱜᱮ ᱡᱚᱦᱟᱨ ᱢᱟᱨᱟᱝ ᱵᱩᱨᱩ᱾ ᱤᱧ ᱞᱚᱠᱷᱚᱱ ᱢᱟᱨᱰᱤ, ᱯᱩᱨᱵᱤ ᱥᱤᱝᱵᱷᱩᱢ, ᱱᱚᱣᱟ ᱰᱩᱢᱩᱨᱤᱭᱟᱹ ᱯᱨᱚᱠᱷᱚᱸᱰ ᱜᱷᱟᱴ ᱯᱟᱨᱜᱟᱱᱟ᱾ ᱛᱮᱦᱮᱧ ᱟᱞᱮ ᱱᱚᱣᱟ ᱢᱟᱹᱡᱷᱤ ᱯᱟᱨᱜᱟᱱᱟ ᱢᱟᱦᱟᱞ ᱟᱨ ᱚᱞᱪᱤᱠᱤ ᱦᱩᱞ ᱵᱟᱹᱭᱥᱤ ᱨᱮᱭᱟᱜ ᱫᱩᱯᱩᱲᱩᱵ ᱛᱮᱦᱮᱧ ᱱᱚᱣᱟ ᱰᱩᱢᱩᱨᱤᱭᱟᱹ ᱰᱟᱠ ᱵᱟᱝᱞᱟ ᱨᱮ ᱦᱩᱭᱮᱱᱟ᱾ ᱱᱚᱣᱟ ᱨᱮ ᱟᱞᱮ ᱱᱚᱣᱟ ᱞᱮ ᱱᱤᱨᱱᱚᱭ ᱠᱮᱜᱼᱟ, ᱥᱟᱱᱟᱢ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱟᱛᱮᱫ, ᱡᱮ ᱦᱤᱡᱩᱜ ᱠᱟᱱ 27 ᱛᱟᱹᱨᱤᱠᱷ ᱛᱮ ᱡᱩᱫᱤ ᱥᱚᱨᱠᱟᱨ ᱱᱚᱣᱟ ᱵᱟᱭ ᱢᱟᱱᱟᱣ ᱵᱟᱛᱟᱣᱟ, ᱡᱟᱦᱟᱸ ᱚᱞᱪᱤᱠᱤ ᱛᱮ ᱵᱳᱭ ᱪᱷᱟᱯᱟ, ᱥᱟᱱᱛᱟᱞᱤ ᱮᱠᱟᱰᱮᱢᱤ ᱟᱨ ᱡᱟᱦᱟᱸ ᱟᱵᱚᱣᱟᱜ ᱡᱟᱦᱟᱸ ᱢᱟᱝ ᱢᱮᱱᱟᱜᱼᱟ, ᱯᱮ ᱥᱩᱛᱨᱤ ᱢᱟᱝ ᱢᱮᱱᱟᱜᱼᱟ, ᱚᱱᱟ ᱤᱫᱤ ᱠᱟᱛᱮ ᱡᱩᱫᱤ ᱥᱚᱨᱠᱟᱨ ᱵᱟᱭ ᱯᱚᱦᱚᱞᱮᱜᱼᱟ, ᱮᱱᱠᱷᱟᱱ 4 ᱛᱟᱹᱨᱤᱠᱷ ᱟᱞᱮ ᱠᱚᱢ ᱥᱮ ᱠᱚᱢ ᱟᱞᱮ 10,000 ᱦᱚᱲ ᱠᱚᱲᱟ ᱠᱩᱲᱤ ᱟᱛᱮᱫ ᱟᱞᱮ ᱱᱚᱣᱟ ᱢᱟᱱᱮ ᱰᱩᱢᱩᱨᱤᱭᱟᱹ ᱯᱨᱚᱠᱷᱚᱸᱰ ᱯᱩᱨᱟᱹ ᱢᱟᱱᱮ ᱟᱞᱮ ᱞᱮ ᱡᱷᱟᱲᱠᱷᱚᱸᱰ ᱵᱚᱱᱫᱟ, ᱨᱳᱰ ᱨᱟᱥᱛᱟ ᱞᱮ ᱵᱚᱱᱫᱟ, ᱥᱚᱨᱠᱟᱨᱤ ᱡᱟᱦᱟᱸ ᱛᱤᱱᱟᱹᱜ ᱚᱱᱩᱥᱴᱷᱟᱱ ᱛᱟᱭ ᱢᱮᱱᱟᱜᱼᱟ, ᱚᱱᱟ ᱡᱮᱛᱮ ᱞᱮ ᱵᱚᱱᱫᱟ᱾ ᱟᱨ ᱱᱚᱣᱟ ᱜᱮ ᱟᱞᱮ ᱛᱮᱦᱮᱧ ᱞᱮ ᱱᱤᱨᱱᱚᱭ ᱠᱮᱜᱼᱟ ᱛᱮᱦᱮᱧᱟᱜ ᱫᱩᱯᱲᱩᱵ ᱨᱮ᱾ ᱦᱮᱸ, ᱢᱟᱹᱡᱷᱤ ᱵᱟᱵᱟ ᱠᱚ ᱢᱮᱱᱮᱫ ᱛᱟᱦᱮᱸᱫ ᱴᱟᱢᱟᱠ ᱦᱚᱸ ᱠᱚ ᱟᱹᱜᱩᱭᱟ ᱠᱚ᱾ ᱟᱨ ᱱᱚᱣᱟ ᱵᱚᱱᱫ ᱨᱮ ᱢᱟᱱᱮ ᱴᱟᱢᱟᱠ, ᱪᱚᱲᱪᱩᱲᱤ, ᱜᱷᱩᱲᱤ ᱜᱷᱚᱱᱴᱟ ᱟᱨ ᱯᱩᱨᱟᱹ ᱮᱱᱮᱡ ᱥᱮᱨᱮᱧ ᱟᱛᱮᱫ ᱱᱚᱣᱟ ᱵᱚᱱᱫ ᱨᱮ ᱦᱟᱡᱟᱨ ᱦᱟᱡᱟᱨ ᱦᱚᱲ ᱠᱚ ᱥᱮᱞᱮᱫ ᱨᱮᱠᱚ ᱛᱟᱦᱮᱱᱟ 4 ᱛᱟᱹᱨᱤᱠᱷ ᱨᱮᱭᱟᱜ ᱵᱚᱱᱫ ᱨᱮ᱾ ᱪᱚᱞᱚ, ᱟᱹᱰᱤ ᱟᱹᱰᱤ ᱥᱟᱨᱦᱟᱣ᱾ ᱱᱚᱣᱟ ᱫᱚ ᱡᱷᱟᱲᱠᱷᱚᱸᱰ ᱨᱮᱱᱟᱝ ᱯᱩᱨᱵᱤ ᱥᱤᱝᱵᱷᱩᱢ ᱡᱮᱞᱟ ᱰᱩᱢᱩᱨᱤᱭᱟᱹ ᱵᱞᱚᱠ ᱨᱮᱱᱟᱝ ᱟᱴᱠᱩᱥᱤ ᱛᱚᱨᱚᱯ ᱠᱟᱱᱟ᱾ ᱟᱨ ᱱᱚᱰᱮ ᱟᱹᱰᱤ ᱨᱟᱹᱥᱠᱟᱹ ᱜᱮ ᱱᱚᱣᱟ ᱠᱟᱛᱷᱟ ᱠᱚ ᱫᱚᱦᱚ ᱠᱮᱜᱼᱟ᱾ ᱢᱟ, ᱱᱚᱣᱟ ᱞᱟᱹᱜᱤᱫ ᱫᱚ ᱟᱯᱮ ᱦᱚᱸ ᱛᱮᱭᱟᱨᱤ ᱦᱚᱲ ᱠᱚ ᱟᱹᱰᱤ ᱟᱹᱰᱤ ᱥᱟᱨᱦᱟᱣ᱾ ᱱᱚᱰᱮ ᱯᱟᱞᱮᱱ ᱠᱚᱢᱤᱴᱤ ᱠᱚ ᱯᱮ ᱵᱟᱪᱷᱚᱱ ᱠᱮᱫ ᱠᱚᱣᱟ? ᱠᱚᱢᱤᱴᱤ ᱞᱮ ᱵᱟᱪᱷᱚᱱ ᱠᱮᱫ ᱠᱚᱣᱟ ᱛᱮᱦᱮᱧ, ᱱᱚᱣᱟ ᱦᱩᱞ ᱵᱟᱹᱭᱥᱤ ᱨᱮᱭᱟᱜ ᱡᱟᱦᱟᱸ ᱠᱚᱢᱤᱴᱤ ᱛᱮᱦᱮᱧ ᱫᱚ ᱤᱭᱟᱹᱭᱮᱱᱟ, ᱵᱟᱪᱷᱚᱱ ᱮᱱᱟ᱾ ᱟᱨ ᱱᱚᱣᱟ ᱨᱮ ᱟᱹᱰᱤ ᱮᱠᱫᱚᱢ ᱢᱟᱱᱮ ᱡᱩᱣᱟᱹᱱ ᱠᱚᱲᱟ ᱠᱚ ᱟᱛᱮᱫ ᱛᱮᱦᱮᱧᱟᱜ ᱱᱚᱣᱟ ᱠᱚᱢᱤᱴᱤ ᱫᱚ ᱵᱮᱱᱟᱣ ᱟᱠᱟᱱᱟ᱾ ᱟᱨ ᱱᱚᱣᱟ ᱠᱚᱢᱤᱴᱤ ᱨᱮ ᱯᱟᱨᱥᱮᱛ ᱞᱮᱠᱟᱛᱮ ᱥᱟᱹᱞᱠᱷᱩ ᱦᱮᱢᱵᱨᱚᱢ ᱢᱮᱱᱟᱭᱟ, ᱥᱩᱛᱨᱮᱫ ᱞᱮᱠᱟᱛᱮ ᱥᱟᱶᱛᱮ ᱵᱮᱥᱨᱟ ᱛᱤᱠᱤᱱ ᱢᱮᱱᱟᱜ ᱠᱤᱱᱟ᱾ ᱟᱨᱚ ᱠᱟᱹᱢᱤᱭᱟᱹ ᱢᱟᱱᱮ ᱠᱚᱲᱟ ᱠᱚ ᱟᱹᱰᱤ ᱮᱠᱫᱚᱢ ᱨᱟᱹᱥᱠᱟᱹ ᱥᱟᱺᱦᱤᱡ ᱜᱮ ᱱᱚᱣᱟ ᱠᱚᱢᱤᱴᱤ ᱨᱮ ᱠᱚᱲᱟ ᱠᱚ ᱮᱠᱫᱚᱢ ᱠᱚ ᱟᱹᱰᱤ ᱞᱟᱥᱮᱨ ᱴᱮᱸᱜᱚᱡ ᱯᱮ ᱵᱟᱪᱷᱟᱣ ᱟᱠᱟᱫ ᱠᱚᱣᱟ᱾ ᱮᱠᱫᱚᱢ ᱵᱟᱪᱷᱟᱣ ᱟᱠᱟᱫ ᱠᱚᱣᱟᱞᱮ ᱛᱮᱦᱮᱧ ᱫᱚ᱾ ᱪᱚᱞᱚ, ᱟᱹᱰᱤ ᱟᱹᱰᱤ ᱥᱟᱨᱦᱟᱣ᱾ ᱤᱧ ᱜᱮ ᱫᱩᱨᱜᱟᱪᱚᱨᱚᱱ ᱢᱩᱨᱢᱩ, ᱚᱞᱪᱤᱠᱤ ᱦᱩᱞ ᱵᱟᱭᱥᱤ ᱨᱮᱱ ᱢᱟᱬᱛᱮ ᱥᱩᱛᱨᱮᱛ, ᱡᱷᱟᱲᱠᱷᱚᱸᱰ ᱯᱚᱱᱚᱛ᱾ ᱛᱮᱦᱮᱧ ᱱᱚᱣᱟ ᱯᱩᱨᱵᱤ ᱥᱤᱝᱵᱷᱩᱢ ᱨᱮᱱᱟᱝ ᱰᱩᱢᱩᱨᱤᱭᱟᱹ ᱵᱞᱚᱠ ᱟᱴᱠᱩᱥᱤ ᱛᱚᱨᱚᱯ ᱨᱮ ᱱᱚᱰᱮ ᱨᱮᱱ ᱢᱟᱹᱡᱷᱤ ᱠᱚ, ᱱᱟᱭᱠᱮ, ᱜᱚᱰᱮᱛ ᱠᱚ ᱥᱟᱱᱟᱢ ᱠᱚ ᱡᱟᱨᱣᱟ ᱞᱮᱱᱛᱮ ᱚᱞᱪᱤᱠᱤ ᱫᱩᱞᱟᱹᱲᱤᱭᱟᱹ ᱠᱚ, ᱚᱞᱪᱤᱠᱤ ᱢᱟᱪᱮᱛ ᱠᱚ ᱱᱚᱣᱟ ᱜᱮ ᱛᱮᱦᱮᱧ ᱨᱟᱭ ᱠᱚ ᱵᱮᱱᱟᱣ ᱠᱮᱜᱼᱟ᱾ ᱢᱤᱫᱴᱤᱡ 4 ᱛᱟᱹᱨᱤᱠᱷᱟᱜ ᱠᱟᱹᱢᱤ ᱦᱚᱨᱟ ᱥᱟᱹᱛ ᱞᱟᱹᱜᱤᱫ ᱛᱮ ᱢᱤᱫᱴᱤᱡ ᱠᱩᱢᱩᱴ ᱠᱚ ᱜᱚᱴᱷᱚᱱ ᱠᱮᱜᱼᱟ᱾ ᱟᱨ ᱩᱱᱠᱩ ᱡᱩᱣᱟᱹᱱ ᱠᱚᱲᱟ ᱠᱚᱣᱟᱜ ᱠᱩᱢᱩᱴ ᱠᱟᱱᱟ, ᱠᱩᱲᱤ ᱠᱚᱣᱟᱜ ᱠᱩᱢᱩᱴ ᱠᱟᱱᱟ᱾ ᱱᱚᱣᱟ ᱨᱮ ᱟᱹᱰᱤ ᱪᱮᱦᱨᱟ ᱨᱟᱭ ᱠᱚ ᱮᱢ ᱟᱠᱟᱫᱼᱟ ᱡᱮ ᱚᱠᱟ ᱞᱮᱠᱟ ᱛᱮᱵᱚ ᱡᱟᱢᱟ, ᱚᱠᱟ ᱠᱚᱨᱮ ᱵᱚ ᱡᱟᱢᱟ᱾ ᱱᱚᱣᱟ ᱜᱷᱟᱴᱥᱤᱞᱟᱹ ᱨᱮ ᱨᱮᱞ ᱡᱟᱢ ᱨᱮᱱᱟᱝ ᱯᱞᱟᱱᱤᱝ ᱢᱮᱱᱟᱜᱼᱟ᱾ ᱚᱸᱰᱮ ᱦᱚᱸ ᱥᱟᱸᱜᱮ ᱦᱚᱲ ᱱᱚᱰᱮ ᱠᱷᱚᱱ ᱠᱚ ᱥᱮᱱᱚᱜᱼᱟ᱾ ᱱᱚᱛᱮ ᱦᱚᱨ ᱨᱮ 200 ᱜᱟᱱ ᱴᱟᱢᱟᱠ ᱜᱩᱰᱟᱹᱣ ᱠᱟᱛᱮ ᱠᱚ ᱮᱱᱮᱡ ᱥᱮᱨᱮᱧᱟ᱾ ᱟᱫᱚ ᱟᱹᱰᱤ ᱟᱹᱰᱤ ᱥᱟᱨᱦᱟᱣ ᱢᱟ ᱥᱟᱱᱟᱢ ᱠᱚ᱾ ᱟᱨᱦᱚᱸ ᱱᱮᱦᱚᱨ ᱡᱮ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱟᱨᱦᱚᱸ ᱵᱞᱚᱠ ᱠᱚ ᱠᱩᱢᱩᱴ ᱟᱹᱣᱨᱤ ᱜᱚᱴᱷᱚᱱᱚᱜᱼᱟ, ᱡᱮᱞᱟ ᱠᱩᱢᱩᱴ ᱠᱚ ᱟᱹᱣᱨᱤ ᱜᱚᱴᱷᱚᱱᱚᱜᱼᱟ, ᱚᱱᱟ ᱠᱚᱨᱮ ᱦᱚᱸ ᱩᱥᱟᱹᱨᱟ ᱵᱚᱱ ᱥᱟᱯᱲᱟᱜ ᱢᱟ ᱟᱨ 4 ᱛᱟᱹᱨᱤᱠᱷ ᱵᱚᱱᱫᱷ ᱵᱚᱱ ᱥᱟᱨ ᱥᱟᱹᱜᱩᱱ ᱢᱟ᱾ ᱟᱯᱮ ᱥᱟᱱᱟᱢ ᱠᱚ ᱫᱚᱦᱲᱟ ᱛᱮ ᱵᱟᱲᱟᱭ ᱦᱚᱪᱚ ᱯᱮᱭᱟ, ᱜᱟᱯᱟ 24 ᱛᱟᱹᱨᱤᱠᱷ ᱫᱷᱟᱱᱵᱟᱫᱽ ᱨᱮ ᱫᱷᱟᱱᱵᱟᱫᱽ ᱡᱮᱞᱟ ᱠᱚᱢᱤᱴᱤ ᱜᱚᱴᱷᱚᱱᱚᱜ ᱠᱟᱱᱟ ᱟᱨ ᱚᱸᱰᱮ ᱯᱨᱚᱠᱷᱚᱸᱰ ᱠᱚᱢᱤᱴᱤ ᱠᱚᱦᱚᱸ ᱜᱚᱴᱷᱚᱱᱚᱜᱼᱟ, ᱢᱤᱴᱤᱝ ᱢᱮᱱᱟᱜᱼᱟ᱾ ᱟᱨ 25 ᱛᱟᱹᱨᱤᱠᱷ ᱫᱚ ᱞᱩᱜᱩᱵᱩᱨᱩ ᱜᱷᱟᱱᱴᱟᱵᱟᱲᱤ ᱫᱷᱚᱨᱚᱢᱜᱟᱲ ᱵᱳᱠᱟᱨᱳ ᱞᱟᱞᱯᱟᱹᱱᱤᱭᱟᱹ ᱨᱮ 25 ᱛᱟᱹᱨᱤᱠᱷ ᱚᱸᱰᱮ ᱜᱩᱨᱩ ᱵᱟᱵᱟ ᱞᱩᱜᱩ ᱵᱟᱵᱟᱣᱟᱜ ᱛᱷᱟᱱ ᱨᱮ ᱞᱚᱴᱟ ᱫᱟᱜ ᱵᱚ ᱫᱚᱲᱚᱢᱟ ᱟᱨ ᱵᱤᱪᱟᱹᱨ ᱚᱸᱰᱮ ᱦᱩᱭᱩᱜᱼᱟ᱾ ᱚᱸᱰᱮ ᱦᱚᱸ ᱵᱳᱠᱟᱨᱳ ᱡᱮᱞᱟ ᱠᱚᱢᱤᱴᱤ ᱟᱨ ᱵᱳᱠᱟᱨᱳ ᱡᱮᱞᱟ ᱨᱮᱱᱟᱜ ᱯᱨᱚᱠᱷᱚᱸᱰ ᱠᱚᱢᱤᱴᱤ ᱠᱚ ᱵᱮᱱᱟᱜᱼᱟ ᱟᱨ ᱱᱚᱣᱟ 4 ᱡᱩᱞᱟᱭ ᱨᱮᱱᱟᱜ ᱵᱚᱱᱫᱤ ᱥᱚᱯᱷᱚᱞ ᱵᱮᱱᱟᱣ ᱞᱟᱹᱜᱤᱫ ᱯᱟᱴᱷᱮ ᱠᱮᱴᱮᱡᱚᱜᱼᱟ ᱵᱚᱱ ᱥᱟᱱᱟᱢ ᱥᱟᱱᱛᱟᱲ ᱠᱚ᱾ ᱢᱟ ᱡᱚᱦᱟᱨ᱾